ᱪᱷᱟᱢᱰᱟ ᱪᱮᱛᱟᱱ ᱛᱮ ᱫᱮᱡᱚᱜ ᱵᱤᱱ᱾ ᱱᱚᱣᱟ ᱵᱩᱭ ᱥᱤᱨᱯᱟᱹ ᱵᱚᱱ ᱮᱢᱟ ᱠᱤᱱᱟ᱾ ᱱᱚᱣᱟ ᱫᱚ ᱟᱵᱚ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱱ ᱟᱥᱲᱟ ᱟᱹᱲᱤᱜᱩᱱᱤ ᱯᱟᱨᱥᱮᱛ ᱢᱳᱦᱚᱱ ᱦᱟᱸᱥᱫᱟ ᱜᱚᱢᱠᱮ ᱛᱤᱠᱤᱱ᱾ ᱦᱮᱸ, ᱦᱮᱸ᱾ ᱴᱷᱤᱠ ᱜᱮᱭᱟ, ᱢᱟ, ᱟᱹᱛᱩ, ᱟᱹᱛᱩ᱾ ᱢᱟᱦᱟᱵᱤᱨ ᱟᱹᱛᱩ᱾ ᱢᱟᱦᱟᱵᱤᱨ, ᱟᱹᱰᱤ ᱥᱟᱨᱦᱟᱣ᱾ ᱢᱟ ᱪᱟᱞᱟᱜ ᱵᱤᱱ᱾ ᱧᱩᱛᱩᱢ? ᱥᱟᱹᱝᱠᱷᱟᱹᱭ ᱠᱤᱥᱠᱩ᱾ ᱟᱹᱛᱩ? ᱢᱚᱫᱷᱩᱣᱟᱱ᱾ ᱚᱞᱪᱤᱠᱤ ᱛᱮ ᱚᱞᱚᱜ ᱵᱟᱲᱟᱭ? ᱦᱳᱭ, ᱵᱟᱲᱟᱭ ᱞᱤᱧ᱾ ᱴᱷᱤᱠ, ᱟᱹᱰᱤ ᱟᱹᱰᱤ ᱥᱟᱨᱦᱟᱣ᱾ ᱱᱤᱛᱚᱜ ᱞᱤᱧ ᱱᱮᱦᱚᱨ ᱠᱤᱱᱟ ᱱᱤᱢᱟᱭ ᱪᱚᱨᱚᱬ ᱜᱚᱢᱠᱮ ᱛᱟᱹᱠᱤᱱ, ᱱᱩᱠᱤᱱ ᱥᱤᱨᱯᱟᱹ ᱠᱤᱱ ᱮᱢᱟ ᱠᱤᱱᱟ᱾ ᱤᱱᱟᱹ ᱯᱚᱨᱮ ᱠᱩᱠᱞᱤ᱾ 5, 5, 2000᱾ ᱴᱷᱤᱠ᱾ 1905, 62 ᱠᱩᱱᱟᱹᱢᱤ᱾ ᱦᱚᱸ᱾ ᱴᱷᱤᱠ ᱜᱮᱭᱟ, ᱟᱹᱰᱤ ᱟᱹᱰᱤ ᱫᱷᱚᱱᱭᱚᱵᱟᱫ, ᱢᱟ ᱥᱟᱨᱦᱟᱣ᱾ 5 5 ᱛᱤᱱᱟᱹᱜ? ᱞᱟᱹᱭ ᱯᱮ᱾ 5 5 1905᱾ ᱟᱫᱚ ᱵᱟᱹᱭᱥᱟᱹᱠᱷ ᱠᱩᱱᱟᱹᱢᱤ ᱫᱚ, ᱟᱫᱚ ᱦᱳᱭ, ᱢᱟᱱᱮ 5 5 1905 ᱠᱷᱟᱱ ᱫᱚ ᱟᱵᱚ ᱢᱟ ᱵᱟᱹᱭᱥᱟᱹᱠᱷ ᱠᱩᱱᱟᱹᱢᱤ ᱨᱮ ᱢᱟᱱᱟᱣ ᱫᱚ ᱵᱩᱨᱩ 5 5 ᱨᱮ ᱢᱟᱱᱟᱣ ᱛᱮ, ᱵᱟᱝ, ᱢᱟᱱᱮ ᱵᱟᱹᱭᱥᱟᱹᱠᱷ ᱠᱩᱱᱟᱹᱢᱤ ᱢᱟᱱᱟᱣ ᱪᱮᱫ ᱠᱷᱟᱹᱛᱤᱨ? ᱤᱱᱟᱹ ᱫᱚ ᱵᱟᱹᱭᱥᱟᱹᱠᱷ ᱠᱩᱱᱟᱹᱢᱤ ᱛᱟᱦᱮᱸ ᱠᱟᱱᱟ, ᱚᱱᱟ ᱠᱷᱟᱹᱛᱤᱨ, ᱤᱱᱟᱹ ᱠᱷᱟᱹᱛᱤᱨ ᱜᱮ ᱵᱟᱹᱭᱥᱟᱹᱠᱷ ᱠᱩᱱᱟᱹᱢᱤ ᱨᱮᱫᱚ, ᱚᱱᱟ ᱠᱩᱱᱟᱹᱢᱤ ᱡᱚᱦᱚᱜ ᱫᱚ ᱵᱚᱸᱜᱟ ᱜᱮ ᱟᱬᱜᱚ ᱞᱮᱱᱟᱭ, ᱜᱩᱨᱩ ᱜᱚᱢᱠᱮ ᱟᱫᱚ ᱢᱤᱫᱴᱤᱡ ᱢᱟᱹᱱᱢᱤ ᱨᱩᱯ ᱛᱮ ᱵᱚᱸᱜᱟ ᱜᱮ ᱟᱬᱜᱚ ᱞᱮᱱᱟᱭ ᱠᱷᱮᱨᱣᱟᱲ ᱛᱟᱞᱟᱛᱮ᱾ ᱟᱫᱚ ᱚᱱᱟ ᱠᱷᱟᱹᱛᱤᱨ ᱩᱱᱤ ᱫᱚ ᱵᱚᱸᱜᱟ ᱠᱟᱱᱟᱭ, ᱚᱱᱟᱛᱮ ᱦᱩᱭᱩᱜ ᱠᱟᱱᱟ ᱚᱱᱟ ᱠᱩᱱᱟᱹᱢᱤ ᱫᱤᱱ ᱨᱮᱵᱚ ᱢᱟᱱᱟᱣᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱟᱱᱮ ᱱᱚᱰᱮ ᱠᱷᱚᱱ ᱟᱵᱚ ᱵᱚ ᱵᱩᱡᱷᱟᱹᱣ ᱮᱱᱟ ᱡᱮ ᱟᱵᱚ ᱟᱹᱲᱤᱥᱚᱜ ᱨᱮᱱᱟᱜ ᱠᱟᱛᱷᱟ ᱫᱚ ᱵᱟᱝᱟ, ᱟᱹᱲᱤᱥᱚᱜ ᱨᱮᱱᱟᱜ ᱠᱟᱛᱷᱟ ᱫᱚ ᱵᱟᱝᱟ ᱡᱮ ᱚᱠᱚᱭ ᱤᱧ ᱫᱚ ᱵᱟᱹᱧ ᱵᱟᱲᱟᱭᱟ, ᱚᱱᱟ ᱠᱟᱛᱷᱟ ᱫᱚ ᱵᱟᱝ ᱠᱟᱱᱟ᱾ ᱛᱚᱵᱮ ᱢᱚᱴᱟᱢᱩᱴᱤ ᱵᱷᱟᱵᱮ ᱨᱮ ᱟᱵᱚ ᱛᱮᱦᱮᱧ ᱚᱞᱪᱤᱠᱤ ᱵᱟᱭ ᱛᱟᱦᱮᱸ ᱠᱟᱱ ᱡᱚᱦᱚᱜ ᱟᱵᱚ ᱦᱩᱭᱩᱜ ᱠᱟᱱᱟ ᱟᱹᱰᱤ ᱜᱟᱱ ᱠᱟᱛᱷᱟ ᱜᱮ ᱛᱟᱦᱮᱸ ᱠᱟᱱᱟ᱾ ᱱᱚᱣᱟ ᱥᱟᱱᱛᱟᱲ ᱥᱚᱢᱟᱡᱟᱜ ᱠᱷᱮᱨᱣᱟᱲ ᱵᱚᱝᱥᱚᱣᱟᱜ, ᱚᱱᱟ ᱫᱚ ᱵᱤᱱᱛᱤ ᱨᱮ ᱡᱚᱛᱚ ᱛᱟᱦᱮᱸ ᱠᱟᱱᱟ, ᱵᱟᱪᱮ ᱵᱟᱵᱟ? ᱵᱤᱱᱛᱤ ᱨᱮ ᱛᱟᱦᱮᱸ ᱠᱟᱱᱟ᱾ ᱵᱤᱱᱛᱤ ᱢᱟᱱᱮ ᱤᱧ ᱫᱚ ᱚᱱᱟᱧ ᱵᱩᱡᱷᱟᱹᱣ ᱠᱟᱱᱟ, ᱚᱱᱟ ᱵᱤᱱᱛᱤ ᱢᱟᱱᱮ ᱵᱤᱱ ᱛᱤ ᱛᱮ, ᱵᱟᱝ ᱛᱤ ᱛᱮ ᱡᱟᱦᱟᱸ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱵᱤᱱᱛᱤ᱾ ᱛᱮᱬᱩ ᱱᱤᱛᱚᱜ ᱫᱚ ᱚᱞ ᱚᱰᱚᱠ ᱮᱱᱟ, ᱵᱤᱱᱛᱤ ᱦᱚᱸ ᱢᱮᱱᱟᱜ ᱜᱮᱭᱟ᱾ ᱱᱚᱰᱮ ᱱᱩᱠᱤᱱ ᱜᱚᱢᱠᱮ ᱛᱟᱹᱠᱤᱱ ᱛᱚ ᱩᱭᱦᱟᱹᱨ ᱠᱟᱱᱟ ᱵᱷᱟᱸᱰᱟᱱ ᱵᱤᱱᱛᱤ᱾ ᱛᱮᱬᱩ ᱚᱱᱠᱟ ᱜᱮ, ᱛᱮᱬᱩ ᱡᱚᱛᱚ ᱦᱚᱲ ᱜᱮ᱾